ᱨᱮᱞᱜᱟᱹᱰᱤ ᱟᱨ ᱴᱨᱟᱠ ᱠᱮ ᱵᱤᱪ ᱨᱮ ᱦᱩᱭᱱᱟ ᱴᱟᱠᱠᱟᱨ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱛᱟᱦᱮᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱡᱷᱟᱲᱠᱷᱚᱸᱰ ᱨᱮᱱᱟᱜ ᱫᱮᱣᱜᱷᱚᱨ ᱡᱟᱹᱥᱤᱰᱤ ᱨᱮᱞᱠᱷᱚᱸᱰ ᱥᱛᱷᱤᱛ ᱱᱟᱣᱟᱰᱤ ᱯᱷᱟᱴᱟᱠ ᱨᱮᱱᱟᱜ ᱢᱤᱫᱴᱮᱱ ᱜᱷᱚᱴᱱᱟ ᱥᱳᱥᱟᱞ ᱢᱤᱰᱤᱭᱟ ᱨᱮ ᱟᱹᱰᱤ ᱛᱮᱡᱤ ᱛᱮ ᱵᱷᱟᱭᱨᱟᱞᱚᱜ ᱠᱟᱱᱟ᱾ ᱫᱮᱞᱟ ᱛᱮᱦᱮᱧ ᱱᱚᱣᱟ ᱵᱷᱤᱰᱤᱭᱳ ᱨᱮ ᱯᱩᱨᱟᱹ ᱰᱤᱴᱮᱞ ᱵᱚᱱ ᱵᱟᱲᱟᱭᱟ, ᱟᱹᱠᱷᱤᱨ ᱱᱤᱱ ᱢᱟᱨᱟᱝ ᱜᱷᱚᱴᱱᱟ ᱚᱠᱚᱭᱟᱜ ᱞᱟᱯᱚᱨᱣᱟᱦᱤ ᱛᱮ ᱦᱩᱭᱱᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱟᱣᱟᱰᱤ ᱯᱷᱟᱴᱟᱠ ᱢᱤᱫᱴᱮᱱ ᱚᱱᱠᱟᱱᱟᱜ ᱯᱷᱟᱴᱟᱠ ᱡᱟᱦᱟᱸ ᱫᱚ ᱨᱳᱡᱽ ᱦᱤᱞᱳᱜ 100-200 ᱦᱚᱲ ᱦᱤᱡᱩᱜ ᱪᱟᱞᱟᱜ ᱛᱮᱜᱮ ᱠᱚ ᱛᱟᱦᱮᱱ ᱠᱟᱱ ᱛᱟᱦᱮᱱᱟ, ᱞᱮᱠᱤᱱ ᱢᱤᱫᱴᱮᱡ ᱪᱷᱳᱴᱟ ᱥᱟ ᱞᱟᱯᱚᱨᱣᱟᱦᱤ ᱚᱱᱟ ᱫᱚ ᱦᱟᱫᱥᱟ ᱨᱮᱱᱟᱜ ᱢᱤᱫᱴᱮᱡ ᱡᱟᱭᱜᱟᱭ ᱵᱮᱱᱟᱣ ᱜᱚᱫ ᱠᱟᱫᱟ᱾ ᱜᱟᱛᱮ ᱠᱚ, ᱱᱚᱣᱟ ᱜᱷᱚᱴᱱᱟ ᱫᱚ ᱩᱱ ᱜᱷᱟᱹᱲᱤᱡ ᱜᱷᱟᱴᱟᱣᱱᱟ ᱡᱟᱵ ᱨᱳᱡᱽ ᱞᱮᱠᱟ ᱜᱮ ᱟᱭᱢᱟ ᱜᱟᱱ ᱦᱚᱲ, ᱟᱭᱢᱟ ᱜᱟᱱ ᱵᱟᱭᱤᱠ ᱟᱨ ᱟᱭᱢᱟ ᱜᱟᱱ ᱴᱨᱟᱠ ᱚᱱᱟ ᱨᱮᱞᱣᱮ ᱯᱷᱟᱴᱟᱠ ᱛᱮ ᱛᱟᱵᱚᱜ ᱠᱟᱱ ᱛᱟᱦᱮᱱᱟ᱾ ᱡᱟᱥᱴ ᱦᱚᱞᱟ ᱦᱚᱸ ᱱᱚᱝᱠᱟ ᱜᱮ ᱦᱩᱭ ᱠᱟᱱ ᱛᱟᱦᱮᱱᱟ, ᱞᱮᱠᱤᱱ ᱡᱤᱥ ᱥᱚᱢᱚᱭ ᱢᱤᱫᱴᱮᱡ ᱴᱨᱟᱠ ᱛᱟᱵᱚᱜ ᱠᱟᱱ ᱛᱟᱦᱮᱱᱟ, ᱩᱱ ᱨᱮᱜᱮ ᱨᱮᱞ ᱜᱟᱹᱰᱤ ᱨᱮᱱᱟᱜ ᱦᱚᱨᱮᱱ ᱟᱸᱡᱚᱢᱚᱜ ᱠᱟᱱᱟ᱾ ᱟᱨ ᱦᱚᱨᱮᱱ ᱟᱸᱡᱚᱢ ᱠᱟᱛᱮ ᱚᱱᱟ ᱟᱥᱯᱟᱥ ᱨᱮᱱ ᱡᱟᱦᱟᱸ ᱵᱟᱭᱤᱠ ᱣᱟᱞᱟ ᱠᱚ ᱛᱟᱦᱮᱸ ᱞᱮᱱᱟ, ᱠᱟᱨ ᱣᱟᱞᱟ ᱠᱚ ᱛᱟᱦᱮᱸ ᱞᱮᱱᱟ, ᱦᱟᱱᱛᱮ ᱱᱟᱛᱮ ᱫᱟᱹᱲ ᱠᱚ ᱥᱴᱟᱨᱴ ᱠᱮᱫᱟ᱾ ᱞᱮᱠᱤᱱ ᱡᱟᱦᱟᱸ ᱴᱨᱟᱠ ᱛᱟᱦᱮᱸ ᱞᱮᱱᱟ, ᱟᱹᱰᱤ ᱜᱮ ᱦᱮᱵᱤ ᱴᱨᱟᱠ ᱛᱟᱦᱮᱸ ᱞᱮᱱᱟ, ᱛᱩᱨᱟᱹᱱᱛ ᱵᱟᱝ ᱯᱟᱨᱚᱢ ᱫᱟᱲᱮᱭᱟᱫᱟ᱾ ᱟᱨ ᱩᱱ ᱨᱮᱜᱮ ᱨᱮᱞ ᱜᱟᱹᱰᱤ ᱦᱮᱡ ᱮᱱᱟ ᱟᱨ ᱜᱟᱛᱮ ᱠᱚ, ᱱᱚᱜᱼᱚᱭ ᱱᱚᱝᱠᱟ ᱨᱮᱞ ᱜᱟᱹᱰᱤ ᱟᱨ ᱴᱨᱟᱠ ᱠᱮ ᱵᱤᱪ ᱨᱮ ᱴᱟᱠᱠᱟᱨ ᱦᱩᱭᱱᱟ᱾ ᱞᱳᱠᱳ ᱯᱟᱭᱞᱚᱴ ᱤᱢᱟᱨᱡᱮᱱᱥᱤ ᱵᱨᱮᱠ ᱮ ᱞᱟᱜᱟᱣ ᱠᱮᱫᱟ, ᱞᱮᱠᱤᱱ ᱤᱢᱟᱨᱡᱮᱱᱥᱤ ᱵᱨᱮᱠ ᱞᱟᱜᱟᱣ ᱠᱟᱛᱮ ᱦᱚᱸ ᱡᱟᱦᱟᱸ ᱨᱮ ᱴᱨᱟᱠ ᱛᱟᱦᱮᱸ ᱞᱮᱱᱟ, ᱚᱸᱰᱮ ᱦᱟᱹᱵᱤᱡ ᱚᱱᱟ ᱴᱨᱮᱱ ᱫᱚ ᱯᱳᱸᱪᱷᱟᱣ ᱮᱱ ᱜᱮᱭᱟ᱾ ᱜᱟᱛᱮ ᱠᱚ, ᱞᱳᱠᱳ ᱯᱟᱭᱞᱚᱴ ᱟᱜ ᱥᱩᱡᱽ ᱵᱩᱡᱽ ᱛᱮᱜᱮ ᱴᱨᱟᱠ ᱦᱚᱸ ᱵᱟᱧᱪᱟᱣ ᱮᱱᱟ᱾ ᱚᱱᱟ ᱟᱥᱯᱟᱥ ᱨᱮ ᱟᱹᱰᱤ ᱢᱟᱨᱟᱝ ᱜᱷᱚᱴᱱᱟ ᱦᱩᱭ ᱫᱟᱲᱮ ᱠᱚᱜᱼᱟ, ᱴᱨᱮᱱ ᱦᱚᱸ ᱯᱟᱞᱴᱤ ᱫᱟᱲᱮ ᱠᱚᱜᱼᱟ, ᱞᱮᱠᱤᱱ ᱡᱚᱛᱚ ᱪᱤᱡᱽ ᱜᱮ ᱵᱟᱧᱪᱟᱣ ᱮᱱᱟ᱾ ᱜᱟᱛᱮ ᱠᱚ, ᱱᱚᱣᱟ ᱨᱮ ᱚᱠᱚᱭᱟᱜ ᱜᱟᱹᱞᱛᱤ ᱢᱮᱱᱟᱜᱼᱟ? ᱡᱟᱦᱟᱸᱭ ᱩᱱᱤ ᱜᱮᱴᱢᱮᱱ, ᱡᱟᱦᱟᱸ ᱫᱚ ᱚᱱᱟᱭ ᱵᱚᱱᱫ ᱫᱟᱲᱮᱭᱟᱜ ᱠᱮᱭᱟ ᱯᱷᱟᱴᱟᱠ, ᱞᱮᱠᱤᱱ ᱵᱟᱭ ᱵᱚᱱᱫ ᱞᱮᱫᱟ᱾ ᱩᱱ ᱥᱚᱢᱚᱭ ᱟᱭᱢᱟ ᱜᱟᱱ ᱴᱨᱟᱠ, ᱟᱭᱢᱟ ᱜᱟᱱ ᱵᱟᱭᱤᱠ ᱟᱨ ᱟᱭᱢᱟ ᱜᱟᱱ ᱦᱚᱲ ᱠᱚ ᱯᱟᱨᱚᱢᱚᱜ ᱠᱟᱱ ᱛᱟᱦᱮᱱᱟ᱾ ᱞᱮᱠᱤᱱ ᱡᱟᱦᱟᱸ ᱴᱨᱮᱱ ᱛᱟᱦᱮᱸ ᱞᱮᱱᱟ, ᱥᱮ ᱩᱱᱤᱭᱟᱜ ᱜᱟᱹᱞᱛᱤ ᱛᱟᱦᱮᱸ ᱞᱮᱱᱟ ᱠᱤ ᱩᱱᱤ ᱫᱚ ᱥᱤᱜᱽᱱᱟᱞ ᱠᱞᱤᱭᱟᱨ ᱮ ᱧᱟᱢ ᱠᱮᱫᱟ ᱭᱟ ᱠᱳᱭ ᱛᱟᱠᱱᱤᱠᱤ ᱠᱷᱟᱨᱟᱵᱤ ᱢᱮᱱᱟᱜᱼᱟ? ᱜᱟᱛᱮ ᱠᱚ, ᱱᱚᱣᱟ ᱫᱚ ᱢᱤᱫᱴᱮᱱ ᱤᱱᱵᱷᱮᱥᱴᱤᱜᱮᱥᱚᱱ ᱨᱮᱱᱟᱜ ᱯᱟᱨᱴ ᱠᱟᱱᱟ, ᱡᱟᱸᱪ ᱨᱮᱱᱟᱜ ᱵᱤᱥᱚᱭ ᱠᱟᱱᱟ, ᱟᱨ ᱵᱚᱦᱩᱛ ᱡᱚᱞᱫᱤ ᱱᱚᱣᱟ ᱨᱮᱱᱟᱜ ᱯᱟᱛᱟ ᱦᱚᱸ ᱪᱟᱞᱟᱜᱼᱟ᱾ ᱜᱟᱛᱮ ᱠᱚ, ᱥᱟᱱᱟᱢ ᱠᱷᱚᱱ ᱵᱮᱥ ᱠᱟᱛᱷᱟ ᱫᱚ ᱛᱟᱦᱮᱱᱟ ᱠᱤ ᱱᱤᱱ ᱢᱟᱨᱟᱝ ᱦᱟᱫᱥᱟ ᱨᱮ ᱚᱠᱚᱭ ᱦᱚᱸ ᱡᱤᱣᱤ ᱫᱚ ᱵᱟᱝ ᱪᱟᱞᱟᱣ ᱞᱮᱱ ᱛᱟᱠᱚᱣᱟ᱾ ᱵᱟᱭᱤᱠ ᱣᱟᱞᱟ ᱵᱟᱨᱭᱟ ᱠᱤᱱ ᱫᱟᱵᱟᱣ ᱠᱟᱱ ᱛᱟᱦᱮᱱᱟ, ᱜᱷᱟᱭᱮᱞ ᱠᱟᱱ ᱛᱟᱦᱮᱱᱟ ᱠᱤᱱ᱾ ᱥᱛᱷᱟᱱᱤᱭᱚ ᱦᱚᱲ ᱟᱨ ᱯᱩᱞᱤᱥ ᱯᱨᱚᱥᱟᱥᱚᱱ ᱥᱟᱛ ᱨᱮ ᱨᱮᱞᱣᱮ ᱯᱩᱞᱤᱥ ᱛᱩᱨᱟᱹᱱᱛ ᱚᱸᱰᱮ ᱠᱚ ᱯᱳᱸᱪᱷᱟᱣ ᱮᱱᱟ, ᱮᱢᱵᱩᱞᱮᱱᱥ ᱯᱳᱸᱪᱷᱟᱣ ᱮᱱᱟ ᱟᱨ ᱩᱱᱠᱤᱱ ᱫᱚ ᱦᱚᱥᱯᱤᱴᱟᱞ ᱠᱚ ᱯᱳᱸᱪᱷᱟᱣ ᱠᱟᱜ ᱠᱤᱱᱟ᱾ ᱜᱟᱛᱮ ᱠᱚ, ᱱᱤᱛ ᱦᱟᱹᱵᱤᱡ ᱛᱮ ᱡᱟᱦᱟᱸ ᱱᱚᱣᱟ ᱜᱷᱚᱴᱱᱟ ᱨᱮᱫᱚ ᱚᱠᱚᱭᱟᱜ ᱡᱤᱣᱤ ᱪᱟᱞᱟᱜ ᱨᱮᱱᱟᱜ ᱢᱚᱛᱞᱚᱵ ᱥᱩᱪᱱᱟ ᱫᱚ ᱟᱹᱣᱨᱤ ᱧᱟᱢᱚᱜᱼᱟ ᱟᱨ ᱱᱚᱝᱠᱟ ᱫᱚ ᱵᱟᱝ ᱦᱩᱭ ᱠᱟᱱᱟ᱾ ᱜᱟᱛᱮ ᱠᱚ, ᱟᱹᱰᱤ ᱢᱟᱨᱟᱝ ᱜᱷᱚᱴᱱᱟ ᱦᱩᱭ ᱫᱟᱲᱮ ᱠᱚᱜᱼᱟ, ᱟᱹᱰᱤ ᱢᱟᱨᱟᱝ ᱦᱟᱫᱥᱟ ᱦᱩᱭ ᱫᱟᱲᱮ ᱠᱚᱜᱼᱟ, ᱞᱮᱠᱤᱱ ᱞᱳᱠᱳ ᱯᱟᱭᱞᱚᱴ ᱟᱜ ᱥᱩᱡᱽ ᱵᱩᱡᱽ ᱛᱮ ᱴᱨᱮᱱ ᱮ ᱠᱚᱱᱴᱨᱳᱞ ᱠᱮᱫᱟ, ᱡᱟᱦᱟᱸ ᱣᱟᱡᱟ ᱛᱮ ᱪᱮᱫ ᱦᱚᱸ ᱜᱷᱚᱴᱱᱟ ᱵᱟᱝ ᱦᱩᱭ ᱞᱮᱱᱟ, ᱠᱷᱟᱹᱞᱤ ᱴᱨᱟᱠ ᱯᱟᱞᱴᱤ ᱮᱱᱟ ᱟᱨ ᱵᱟᱨᱭᱟ ᱵᱟᱭᱤᱠ ᱫᱟᱵᱟᱣ ᱠᱟᱱᱟ᱾ ᱜᱟᱛᱮ ᱠᱚ, ᱛᱤᱦᱤᱧ ᱚᱠᱚᱭᱟᱜ ᱞᱟᱯᱚᱨᱣᱟᱦᱤ ᱛᱮ ᱤᱱᱟᱹᱜ ᱜᱟᱱ ᱦᱚᱲ, ᱢᱤᱫᱴᱮᱡ ᱴᱨᱮᱱ ᱨᱮ ᱤᱱᱟᱹᱜ ᱜᱟᱱ ᱦᱚᱲ ᱠᱚ ᱛᱟᱦᱮᱸ ᱞᱮᱱᱟ, ᱚᱱᱟ ᱡᱟᱦᱟᱸ ᱯᱷᱟᱴᱟᱠ ᱠᱮ ᱟᱥᱯᱟᱥ ᱟᱭᱢᱟ ᱜᱟᱱ ᱦᱚᱲ ᱠᱚ ᱛᱟᱦᱮᱸ ᱞᱮᱱᱟ, ᱡᱚᱛᱚ ᱦᱚᱲᱟᱜ ᱡᱤᱣᱤ ᱠᱷᱟᱛᱨᱟ ᱨᱮ ᱦᱩᱭ ᱫᱟᱲᱮ ᱠᱚᱜᱼᱟ᱾ ᱞᱮᱠᱤᱱ ᱜᱟᱛᱮ ᱠᱚ, ᱛᱤᱦᱤᱧ ᱯᱟᱛᱟ ᱵᱟᱝ ᱪᱟᱞᱟᱜ ᱠᱟᱱᱟ ᱠᱤ ᱱᱤᱛᱚᱜ ᱥᱤᱥᱴᱮᱢ ᱪᱮᱫᱠᱟ ᱪᱩᱠᱟᱹᱣ ᱠᱟᱱᱟ ᱠᱤ ᱦᱟᱨᱮᱠ ᱦᱚᱲ ᱦᱟᱨᱮᱠ ᱡᱟᱭᱜᱟ ᱠᱷᱚᱱ ᱯᱟᱨᱮᱥᱟᱱ ᱢᱮᱱᱟᱜ ᱠᱚᱣᱟ᱾ ᱛᱤᱦᱤᱧ ᱟᱵᱚ ᱴᱨᱮᱱ ᱨᱮᱦᱚᱸ ᱥᱮᱯᱷ ᱵᱟᱹᱱᱩᱜ ᱵᱚᱱᱟ, ᱯᱷᱟᱴᱟᱠᱮᱢ ᱯᱟᱨᱚᱢᱟ ᱚᱸᱰᱮ ᱦᱚᱸ ᱥᱮᱯᱷ ᱵᱟᱹᱱᱩᱢᱟ, ᱚᱲᱟᱜ ᱨᱮᱦᱚᱸ ᱥᱮᱯᱷ ᱵᱟᱹᱱᱩᱢᱟ, ᱯᱞᱮᱱ ᱨᱮᱦᱚᱸ ᱥᱮᱯᱷ ᱵᱟᱹᱱᱩᱢᱟ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ ᱠᱤ ᱛᱤᱦᱤᱧ ᱱᱚᱜᱼᱚ ᱱᱚᱝᱠᱟᱱᱟᱜ ᱡᱟᱦᱟᱸ ᱛᱤᱱᱟᱹᱜ ᱟᱵᱚᱣᱟᱜ ᱫᱩᱱᱤᱭᱟᱹ ᱰᱮᱵᱷᱞᱚᱯ ᱪᱟᱞᱟᱜ ᱠᱟᱱᱟ, ᱯᱷᱤᱨ ᱵᱷᱤ ᱥᱤᱥᱴᱮᱢ ᱨᱮᱱᱟᱜ ᱯᱷᱮᱞᱤᱭᱟᱨ ᱵᱚᱱ ᱧᱮᱞ ᱧᱟᱢ ᱮᱫᱟ᱾ ᱠᱟᱵᱷᱤ ᱠᱟᱵᱷᱤ ᱯᱞᱮᱱ ᱨᱮᱱᱟᱜ ᱤᱧᱡᱤᱱ ᱜᱮ ᱠᱨᱮᱥᱚᱜ ᱠᱟᱱᱟ, ᱯᱞᱮᱱ ᱨᱮᱱᱟᱜ ᱤᱧᱡᱤᱱ ᱜᱮ ᱯᱷᱮᱞᱤᱭᱟᱨᱚᱜ ᱠᱟᱱᱟ, ᱴᱨᱮᱱ ᱨᱮᱱᱟᱜ ᱵᱨᱮᱠ ᱜᱮ ᱯᱷᱮᱞᱚᱜ ᱠᱟᱱᱟ, ᱥᱤᱜᱽᱱᱟᱞ ᱥᱤᱥᱴᱮᱢ ᱨᱮ ᱜᱟᱲᱵᱟᱲᱤ ᱦᱩᱭᱩᱜ ᱠᱟᱱᱟ, ᱜᱮᱴᱢᱮᱱ ᱠᱚ ᱞᱟᱯᱚᱨᱣᱟᱦᱤᱭᱮᱫᱟ᱾ ᱜᱟᱛᱮ ᱠᱚ, ᱟᱹᱰᱤ ᱢᱚᱛᱞᱚᱵ ᱡᱮᱞᱮᱠᱟ ᱰᱮᱵᱷᱞᱚᱯ ᱪᱟᱞᱟᱜ ᱠᱟᱱᱟ, ᱚᱱᱠᱟ ᱜᱮ ᱫᱩᱨᱜᱷᱚᱴᱚᱱᱟ ᱠᱚᱦᱚᱸ ᱱᱤᱛᱚᱜ ᱰᱮᱵᱷᱞᱚᱯᱚᱜ ᱛᱮᱜᱮ ᱢᱮᱱᱟᱜᱼᱟ᱾ ᱜᱟᱛᱮ ᱠᱚ, ᱛᱤᱦᱤᱧ ᱫᱮᱣᱜᱷᱚᱨ ᱡᱟᱹᱥᱤᱰᱤ ᱨᱮ ᱱᱚᱝᱠᱟᱱᱟᱜ ᱜᱷᱚᱴᱚᱱᱟ ᱦᱩᱭ ᱠᱟᱱᱟ, ᱟᱨ ᱱᱚᱣᱟ ᱜᱷᱚᱴᱚᱱᱟ ᱫᱚ ᱢᱤᱫᱴᱮᱡ ᱟᱵᱚ ᱪᱮᱛᱟᱣᱱᱤ ᱮᱢᱟᱵᱚᱱ ᱠᱟᱱᱟᱭ ᱠᱤ ᱟᱵᱚ ᱫᱚ ᱚᱠᱟ ᱨᱮᱦᱚᱸ ᱥᱮᱯᱷ ᱵᱟᱹᱱᱩᱜ ᱵᱚᱱᱟ᱾ ᱛᱤᱦᱤᱧ ᱟᱢ ᱡᱟᱦᱟᱸ ᱨᱮᱜᱮ ᱢᱮᱱᱟᱢ, ᱚᱸᱰᱮ ᱦᱚᱸ ᱥᱮᱯᱷ ᱵᱟᱹᱱᱩᱢᱟ ᱜᱟᱛᱮ ᱠᱚ᱾ ᱱᱚᱜᱼᱚᱭ ᱱᱚᱝᱠᱟᱱᱟᱜ ᱠᱟᱛᱷᱟ ᱠᱟᱱᱟ᱾ ᱛᱚ ᱛᱤᱦᱤᱧ ᱟᱵᱚ ᱵᱚᱱ ᱧᱮᱞ ᱠᱮᱫᱟ ᱫᱮᱣᱜᱷᱚᱨ ᱡᱟᱹᱥᱤᱰᱤ ᱨᱮᱞᱠᱷᱚᱸᱰ ᱨᱮ ᱢᱤᱫᱴᱮᱡ ᱱᱚᱜᱼᱚᱭ ᱱᱚᱝᱠᱟᱱᱟᱜ ᱜᱷᱚᱴᱚᱱᱟ ᱦᱩᱭᱱᱟ᱾ ᱱᱟᱣᱟᱰᱤ ᱨᱳᱦᱱᱤ ᱠᱚ ᱢᱮᱛᱟᱜᱼᱟ ᱡᱟᱦᱟᱸ ᱡᱟᱭᱜᱟ ᱨᱮ ᱱᱚᱣᱟ ᱥᱯᱚᱴ ᱫᱚ ᱠᱟᱱᱟ, ᱚᱸᱰᱮ ᱫᱚ ᱜᱟᱛᱮ ᱠᱚ᱾ ᱛᱚ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱡᱟᱹᱥᱤᱰᱤ ᱨᱮ ᱡᱟᱦᱟᱸ ᱱᱤᱛᱚᱜ ᱴᱨᱮᱱ ᱦᱟᱫᱥᱟ ᱦᱩᱭᱱᱟ ᱚᱱᱟ ᱵᱟᱨᱮᱛᱮ, ᱟᱨ ᱪᱮᱫ ᱞᱮᱠᱟ ᱦᱩᱭᱱᱟ ᱚᱱᱟ ᱵᱟᱨᱮᱛᱮ᱾ ᱦᱟᱞᱟᱸᱠᱤ ᱜᱟᱛᱮ ᱠᱚ, ᱱᱤᱛᱚᱜ ᱡᱟᱦᱟᱸ ᱩᱱᱠᱤᱱ ᱞᱳᱠᱳ ᱯᱟᱭᱞᱚᱴ, ᱜᱮᱴᱢᱮᱱ, ᱚᱸᱰᱮ ᱨᱮᱱ ᱡᱟᱦᱟᱸᱭ ᱜᱮᱴ ᱮ ᱵᱚᱱᱫᱟ ᱩᱱᱤ ᱜᱮᱴᱢᱮᱱ, ᱥᱟᱛᱷ ᱨᱮ ᱚᱱᱟ ᱟᱥᱯᱟᱥ ᱨᱮᱱᱟᱜ ᱡᱟᱦᱟᱸ ᱛᱤᱱᱟᱹᱜ ᱥᱤᱜᱽᱱᱟᱞ ᱢᱮᱱᱟᱜᱼᱟ ᱚᱱᱟ ᱠᱚᱨᱮᱱᱟᱜ ᱡᱟᱸᱪ ᱪᱟᱞᱟᱜ ᱠᱟᱱᱟ᱾ ᱟᱨ ᱵᱚᱦᱚᱛ ᱡᱚᱞᱫᱤ ᱦᱟᱸᱜ ᱱᱚᱣᱟ ᱢᱤᱫᱴᱮᱡ ᱨᱤᱯᱳᱨᱴ ᱦᱤᱡᱩᱜᱼᱟ ᱠᱤ ᱟᱹᱠᱷᱤᱨ ᱚᱠᱚᱭᱟᱜ ᱜᱟᱹᱞᱛᱤ ᱛᱟᱦᱮᱸ ᱞᱮᱱᱟ, ᱟᱨ ᱡᱟᱦᱟᱸᱭ ᱜᱮ ᱱᱚᱣᱟᱭ ᱜᱟᱹᱞᱛᱤ ᱟᱠᱟᱫ ᱩᱱᱤ ᱫᱚ ᱥᱚᱠᱛ ᱢᱚᱛᱞᱚᱵ ᱠᱟᱨᱣᱟᱭ ᱩᱱᱤ ᱪᱮᱛᱟᱱ ᱨᱮ ᱦᱩᱭᱩᱜ ᱪᱟᱹᱦᱤ᱾ ᱪᱮᱫᱟᱜ ᱥᱮ ᱟᱜᱟᱨ ᱩᱱᱤ ᱪᱮᱛᱟᱱ ᱨᱮ ᱱᱚᱝᱠᱟᱱᱟᱜ ᱠᱟᱨᱣᱟᱭ ᱵᱟᱝ ᱦᱩᱭᱩᱜᱼᱟ, ᱛᱚ ᱦᱤᱡᱩᱜ ᱠᱟᱱ ᱴᱟᱭᱤᱢ ᱨᱮ ᱱᱩᱠᱩ ᱨᱮᱞᱣᱮ ᱚᱫᱷᱤᱠᱟᱨᱤ ᱠᱚ ᱞᱟᱯᱚᱨᱣᱟᱦᱤᱭᱟ᱾ ᱟᱹᱠᱷᱤᱨ ᱛᱤᱦᱤᱧ ᱱᱤᱱ ᱢᱟᱨᱟᱝ ᱜᱷᱚᱴᱱᱟ ᱦᱩᱭ ᱠᱟᱱ ᱠᱷᱟᱱ ᱡᱟᱦᱟᱸᱭ ᱵᱟᱝ ᱡᱟᱦᱟᱸᱭᱟᱜ ᱞᱟᱯᱚᱨᱣᱟᱦᱤ ᱛᱮᱜᱮ ᱦᱩᱭ ᱟᱠᱟᱱᱟ ᱜᱟᱛᱮ ᱠᱚ᱾ ᱛᱚ ᱟᱯᱮᱭᱟᱜ ᱡᱮ ᱚᱯᱤᱱᱤᱭᱚᱱ ᱢᱮᱱᱟᱜᱼᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱵᱟᱹᱠᱤ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱱᱟᱣᱟ ᱟᱨ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾ ᱛᱚ ᱜᱟᱛᱮ ᱠᱚ, ᱟᱭᱢᱟ ᱟᱭᱢᱟ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾